ᱦᱟᱭ ᱯᱷᱨᱮᱱᱰ, ᱱᱤᱭᱟᱹ ᱥᱤᱵᱟᱱᱤ ᱥᱳᱱᱩ ᱵᱞᱚᱜ ᱨᱮ ᱡᱚᱛᱚ ᱠᱚᱜᱮ ᱥᱟᱹᱜᱩᱱ ᱫᱟᱨᱟᱢ᱾ ᱱᱤᱛᱚᱜ ᱫᱚ ᱪᱮᱫ ᱠᱚ ᱢᱮᱛᱟᱜᱼᱟ, ᱱᱤᱛᱚᱜ ᱫᱚ ᱡᱤᱞ ᱞᱮ ᱤᱥᱤᱱ ᱮᱫᱟ᱾ ᱯᱮᱲᱟ ᱠᱚ ᱦᱮᱡ ᱠᱟᱱ ᱛᱟᱞᱮᱭᱟ ᱛᱷᱚᱨ, ᱟᱫᱚ ᱡᱤᱞ ᱩᱛᱩᱧ ᱧᱮᱞ ᱦᱚᱪᱚ ᱯᱮᱭᱟ ᱪᱮᱫ ᱞᱮᱠᱟ᱾ ᱱᱩᱭ ᱫᱚ ᱟᱨᱛᱤ ᱠᱟᱱ ᱛᱟᱞᱮᱭᱟ, ᱧᱮᱞᱮ ᱛᱟᱞᱮ ᱯᱮ᱾ ᱵᱟᱭ ᱧᱮᱞ ᱦᱚᱪᱚᱜ ᱠᱟᱱᱟ᱾ ᱟᱨ ᱱᱩᱜᱼᱩ ᱱᱚᱰᱮ ᱢᱮᱱᱟᱭᱟ ᱤᱧ ᱪᱟᱪᱤ ᱫᱚ᱾ ᱦᱟᱭ ᱯᱷᱨᱮᱱᱰ, ᱵᱟᱹᱵᱩ ᱫᱚ ᱡᱟᱹᱯᱤᱫ ᱠᱮᱫᱟ, ᱱᱤᱛ ᱜᱤᱧ ᱜᱤᱛᱤᱡ ᱠᱟᱫᱮᱭᱟ ᱚᱸᱰᱮ ᱵᱟᱹᱵᱩ᱾ ᱟᱫᱚ ᱩᱛᱩᱭ ᱫᱟᱞᱮ, ᱫᱟᱠᱟᱭ ᱫᱟᱞᱮ ᱵᱚᱞᱮ, ᱫᱟᱠᱟ ᱫᱚᱞᱮ ᱤᱥᱤᱱ ᱠᱮᱫᱟ, ᱩᱛᱩᱭ ᱫᱟᱞᱮ᱾ ᱟᱫᱚ ᱧᱮᱞ ᱦᱚᱪᱚ ᱯᱮᱭᱟᱭ, ᱫᱩᱥᱮ ᱧᱮᱞ ᱦᱚᱪᱚ ᱠᱚᱢ᱾ ᱧᱮᱞ ᱦᱚᱪᱚᱭᱮᱫ ᱯᱮᱭᱟᱹᱧ ᱯᱷᱨᱮᱱᱰ, ᱦᱟᱯᱟᱢ ᱛᱷᱚᱲᱟ ᱞᱟᱭᱤᱱ ᱦᱮᱡ ᱠᱟᱱᱟ ᱛᱷᱚᱨ, ᱟᱫᱚ ᱱᱤᱛᱚᱜ ᱫᱚ ᱟᱹᱭᱩᱵ ᱠᱟᱱᱟ ᱛᱷᱚᱨ, ᱚᱱᱟ ᱤᱭᱟᱹᱛᱮ ᱧᱮᱞ ᱦᱚᱪᱚᱭᱮᱫ᱾ ᱚᱸᱰᱮ ᱠᱚ ᱩᱛᱩᱭᱮᱫ ᱠᱟᱱ ᱛᱟᱞᱮᱭᱟ ᱯᱷᱨᱮᱱᱰ, ᱱᱚᱜᱼᱚᱭ ᱛᱟᱞᱮ ᱡᱤᱞ ᱠᱚ, ᱱᱚᱜᱼᱚᱭ ᱧᱮᱞ ᱫᱟᱲᱮ ᱯᱮ᱾ ᱤᱧ ᱫᱟᱫᱟ ᱡᱤᱞ ᱠᱩᱴᱤ ᱠᱟᱫᱟ᱾ ᱟᱨ ᱱᱚᱜᱼᱚᱭ ᱱᱩᱠᱩ ᱛᱟᱞᱮ᱾ ᱚᱠᱚᱭᱮᱢ ᱩᱫᱩᱜ ᱟᱭ ᱠᱟᱱᱟ? ᱱᱚᱜᱼᱚᱭ ᱡᱤᱞ ᱠᱚ ᱧᱮᱞ ᱛᱟᱞᱮ ᱯᱮ ᱢᱚᱡᱽ ᱛᱮ ᱯᱷᱨᱮᱱᱰ᱾ ᱵᱟᱭ ᱧᱮᱞ ᱧᱟᱢᱚᱜ ᱠᱟᱱᱟ᱾ ᱩᱛᱩᱭᱫᱟ, ᱧᱮᱞ ᱧᱟᱢᱚᱜ ᱠᱟᱱᱟ ᱦᱟᱱᱮ᱾ ᱪᱮᱫ ᱞᱮᱠᱟ ᱞᱮ ᱩᱛᱩᱭᱫᱟ ᱧᱮᱞ ᱛᱟᱞᱮ ᱯᱮ᱾ ᱟᱹᱰᱤ ᱰᱷᱮᱨ ᱞᱮ ᱩᱛᱩᱭᱫᱟ᱾ ᱪᱮᱫ ᱡᱤᱞ ᱠᱟᱱ ᱛᱟᱞᱮᱭᱟ ᱵᱟᱲᱟᱭ ᱜᱮᱭᱟ ᱯᱮ? ᱠᱷᱟᱹᱥᱤ ᱡᱤᱞ ᱠᱟᱱ ᱛᱟᱞᱮᱭᱟ᱾ ᱤᱧ ᱫᱟᱫᱟ ᱡᱮ ᱦᱟᱹᱱᱤ ᱧᱮᱞᱮ ᱯᱮ, ᱩᱱᱤ ᱫᱚ ᱪᱟᱠᱷᱟᱭ ᱛᱟᱞᱮ ᱞᱟᱹᱜᱤᱫ᱾ ᱦᱟᱭ ᱢᱮ ᱫᱟᱫᱟ ᱡᱤ, ᱦᱟᱭ ᱢᱮ, ᱱᱚᱝᱠᱟᱭ ᱢᱮ᱾ ᱤᱧ ᱫᱟᱫᱟ ᱡᱤ ᱟᱹᱣᱲᱤ ᱠᱷᱚᱡ ᱜᱮ ᱡᱚᱢ ᱨᱮᱱᱟᱜ ᱦᱟᱭ ᱫᱟ᱾ ᱱᱩᱭ ᱛᱟᱞᱮ ᱢᱤᱫᱴᱮᱡ ᱫᱟᱫᱟ ᱡᱤ ᱫᱚ ᱦᱟᱹᱱᱤ ᱦᱟᱸᱰᱮ ᱫᱩᱲᱩᱵ ᱠᱟᱱ ᱛᱟᱞᱮᱭᱟ, ᱩᱱᱤ ᱫᱚ ᱢᱮᱦᱢᱟᱱ ᱠᱟᱱ ᱛᱟᱞᱮᱭᱟ, ᱯᱮᱲᱟ ᱠᱟᱱ ᱛᱟᱞᱮᱭᱟ, ᱢᱚᱛᱞᱚᱵ ᱠᱤ ᱩᱱᱤ ᱫᱚ ᱵᱚᱞᱮ ᱯᱮᱲᱟ ᱫᱟᱫᱟ ᱡᱤ ᱠᱟᱱ ᱛᱟᱞᱮᱭᱟᱭ, ᱫᱤᱠᱩ ᱠᱟᱱᱟᱭ᱾ ᱟᱫᱚ ᱩᱱᱤ ᱫᱚ ᱛᱷᱚᱲᱟ ᱫᱳᱥᱛ ᱠᱟᱱᱟᱭ ᱵᱚᱞᱮ᱾ ᱟᱫᱚ ᱫᱟᱫᱟ ᱡᱤ ᱜᱮ ᱦᱩᱭᱩᱜ ᱛᱤᱧᱟᱹ᱾ ᱟᱨ ᱚᱱᱠᱟ ᱞᱮ ᱩᱛᱩ ᱵᱟᱲᱟᱭᱮᱫᱟ ᱱᱚᱜᱼᱚᱭ᱾ ᱱᱚᱜᱼᱚᱭ ᱯᱷᱨᱮᱱᱰ, ᱚᱱᱠᱟ ᱡᱩᱞᱩᱜ ᱠᱟᱱ ᱛᱟᱞᱮᱭᱟ ᱟᱞᱮ ᱫᱚ᱾ ᱟᱨ ᱱᱩᱠᱤᱱ ᱱᱚᱰᱮ ᱛᱟᱞᱮ ᱵᱟᱨᱭᱟ ᱦᱤᱨᱳᱭᱤᱱ ᱫᱚ᱾ ᱦᱟᱭ ᱢᱮ, ᱢᱟ᱾ ᱱᱩᱠᱤᱱ ᱫᱚ ᱚᱱᱟ ᱴᱮᱥᱴᱤ ᱥᱚ ᱛᱮᱠᱤᱱ ᱩᱰᱩᱠ ᱮᱱᱟ᱾ ᱦᱮᱸ᱾ ᱡᱤᱞ ᱩᱛᱩ ᱥᱚ ᱛᱮ᱾ ᱡᱤᱞ ᱩᱛᱩ ᱥᱚ ᱛᱮᱠᱤᱱ ᱩᱰᱩᱠ ᱮᱱᱟ, ᱢᱮᱱ ᱫᱟᱠᱚ ᱡᱟᱹᱱᱤᱡ ᱡᱚᱢ ᱫᱟᱠᱤᱱ ᱥᱮ ᱡᱚᱢ ᱫᱟᱠᱚ ᱥᱮ ᱠᱚ ᱪᱤᱠᱟᱹᱭᱮᱫᱟ, ᱡᱚᱢ ᱵᱟᱲᱟᱭᱮᱫ ᱞᱤᱧᱟ ᱥᱮ ᱪᱮᱫ ᱠᱚ ᱪᱤᱠᱟᱹᱭᱮᱫ ᱞᱤᱧᱟ᱾ ᱧᱮᱞ ᱯᱮ ᱯᱷᱨᱮᱱᱰ, ᱪᱮᱫ ᱞᱮᱠᱟ ᱞᱮ ᱧᱮᱞᱚᱜ ᱠᱟᱱᱟ᱾ ᱦᱟᱭ ᱢᱟᱨᱛᱤ᱾ ᱦᱟᱭ ᱢᱮ ᱥᱩᱢᱟᱱ᱾ ᱫᱟᱫᱟ ᱡᱤ ᱫᱚ ᱦᱟᱭ ᱠᱮᱫᱟ, ᱞᱟᱹᱴᱩ ᱜᱚ ᱜᱮ ᱵᱟᱭ ᱦᱟᱭ ᱠᱟᱫᱟ᱾ ᱦᱟᱭ ᱢᱮ ᱱᱟᱱᱤ᱾ ᱦᱟᱭ ᱢᱮ᱾ ᱦᱟᱭ ᱢᱮ ᱞᱟᱹᱴᱩ ᱜᱚ, ᱛᱤ ᱛᱮ᱾ ᱪᱟᱴ ᱢᱮ ᱱᱟᱱᱤ ᱵᱟᱢ ᱤᱭᱟᱹ ᱫᱟᱲᱮᱭᱟᱜᱼᱟ᱾ ᱢᱟ ᱥᱮ ᱜᱚ᱾ ᱪᱟᱞᱟᱜ ᱯᱮ ᱦᱟᱱᱛᱮ ᱫᱚ, ᱪᱟᱞᱟᱜ ᱯᱮ᱾ ᱧᱮᱞ ᱞᱮᱯᱮ ᱯᱷᱨᱮᱱᱰ, ᱚᱸᱰᱮ ᱞᱮ ᱜᱤᱛᱤᱡ ᱠᱟᱱᱟ, ᱩᱫᱩᱜ ᱯᱮ ᱠᱟᱹᱱᱟᱹᱧ, ᱩᱫᱩᱜ ᱫᱟᱲᱮ ᱯᱮ ᱠᱟᱹᱱᱟᱹᱧ᱾ ᱠᱚᱱᱴᱤᱱᱤᱭᱩ ᱛᱟᱦᱮᱸ ᱦᱟᱛᱟᱲᱚᱜ ᱯᱮ᱾ ᱚᱸᱰᱮ ᱞᱮ ᱜᱤᱛᱤᱡ ᱠᱟᱱᱟ ᱯᱷᱨᱮᱱᱰ᱾ ᱦᱳᱭ, ᱱᱚᱰᱮ ᱪᱮᱫ ᱠᱚᱪᱚ ᱞᱮ ᱟᱹᱜᱩ ᱠᱟᱫᱟ, ᱦᱚᱸᱜᱼᱚᱭ ᱛᱟᱞᱮ ᱜᱤᱛᱤᱡ ᱡᱚᱠᱷᱟ ᱫᱚ ᱚᱛ ᱨᱮᱞᱮ ᱜᱤᱛᱤᱡ ᱠᱟᱱᱟ᱾ ᱦᱟᱭ ᱯᱷᱨᱮᱱᱰ, ᱚᱸᱰᱮ ᱞᱮ ᱜᱤᱛᱤᱡ ᱠᱟᱱᱟ ᱱᱤᱛᱚᱜ ᱫᱚ᱾ ᱦᱮᱸ, ᱱᱤᱛᱚᱜ ᱞᱮ ᱜᱤᱛᱤᱡᱼᱟ ᱦᱟᱸᱜ᱾ ᱱᱤᱛᱚᱜ ᱫᱚ ᱞᱚᱞᱚ ᱜᱮ, ᱚᱸᱰᱮ ᱥᱤᱧ ᱢᱮ, ᱥᱤᱧ ᱢᱮ, ᱥᱤᱧ ᱢᱮ᱾ ᱯᱩᱨᱟᱹ ᱠᱷᱩᱥᱤ ᱠᱷᱩᱥᱤ ᱞᱮ ᱛᱟᱦᱮᱱ ᱠᱟᱱᱟ᱾ ᱱᱤᱛᱚᱜ ᱫᱚ ᱟᱹᱰᱤ ᱤᱭᱟᱹ ᱠᱟᱜ ᱢᱮ᱾ ᱢᱚᱛᱞᱚᱵ ᱱᱤᱛᱚᱜ ᱫᱚ ᱦᱳᱥᱴᱮᱞ ᱠᱷᱚᱡ ᱡᱚᱛᱚ ᱦᱚᱲ ᱠᱚ ᱩᱰᱩᱠ ᱵᱟᱲᱟ ᱟᱠᱟᱱ ᱛᱟᱞᱮᱭᱟ᱾ ᱱᱩᱭ ᱦᱚᱸ ᱦᱳᱥᱴᱮᱞ ᱠᱷᱚᱡ ᱦᱮᱡ ᱠᱟᱱᱟ, ᱱᱩᱭ ᱦᱚᱸ ᱦᱳᱥᱴᱮᱞ ᱠᱷᱚᱡ ᱦᱮᱡ ᱠᱟᱱᱟ᱾ ᱛᱚ ᱱᱤᱛᱚᱜ ᱫᱚ ᱯᱩᱨᱟᱹ ᱠᱷᱩᱥᱤ ᱠᱷᱩᱥᱤ ᱢᱮᱱᱟᱜ ᱞᱮᱭᱟ᱾ ᱱᱤᱛᱚᱜ ᱫᱚ ᱟᱞᱮ ᱵᱮᱦᱱᱟ ᱞᱮ ᱧᱟᱯᱟᱢ ᱠᱟᱱᱟ ᱛᱤᱦᱤᱧ ᱫᱚ᱾ ᱟᱫᱚ ᱛᱤᱦᱤᱧ ᱫᱚ ᱠᱷᱟᱹᱥᱤ ᱡᱤᱞ ᱵᱟᱨᱭᱟ ᱫᱚᱠᱚ ᱡᱟᱶᱟᱭ ᱠᱤᱱ ᱞᱟᱹᱜᱤᱫ, ᱵᱟᱨᱭᱟ ᱫᱚᱠᱚ ᱥᱟᱨᱮᱡ ᱠᱟᱱᱟ ᱠᱤᱱ᱾ ᱵᱟᱨᱭᱟ ᱫᱚᱞᱮ ᱡᱟᱶᱟᱭ ᱠᱤᱱ ᱞᱟᱹᱜᱤᱫ᱾ ᱞᱟᱹᱴᱩᱭᱤᱡ ᱫᱚ, ᱠᱟᱹᱴᱤᱡ ᱫᱚ ᱢᱮᱱᱟᱜ ᱠᱤᱱᱟᱹ᱾ ᱵᱟᱝ, ᱱᱩᱭᱟᱜ ᱯᱷᱟᱨᱥᱴ ᱵᱟᱯᱞᱟ ᱦᱩᱭᱩᱜ ᱛᱟᱭᱟ, ᱯᱷᱤᱨ ᱤᱧᱟᱹᱜ ᱥᱮᱠᱮᱱᱰ ᱵᱟᱯᱞᱟ ᱦᱩᱭᱩᱜ ᱛᱤᱧᱟᱹ᱾ ᱟᱹᱣᱨᱤ, ᱤᱧᱟᱹᱜ ᱫᱚ ᱟᱹᱣᱨᱤ ᱡᱩᱛᱩᱜᱼᱟ ᱯᱷᱨᱮᱱᱰ, ᱞᱮᱠᱤᱱ ᱱᱩᱭᱟᱜ ᱠᱚᱱᱯᱷᱟᱨᱢ, ᱯᱷᱨᱮᱱᱰ, ᱠᱚᱱᱯᱷᱟᱨᱢ ᱫᱚ ᱵᱟᱹᱱᱩᱜᱼᱟ ᱡᱮ ᱵᱚᱞᱮ ᱤᱧᱟᱹᱜ ᱵᱟᱯᱞᱟ ᱡᱩᱛᱩᱜ ᱜᱮᱭᱟ, ᱞᱮᱠᱤᱱ ᱤᱧᱟᱹᱜ ᱵᱟᱯᱞᱟ ᱫᱚ ᱟᱹᱵᱷᱤ ᱫᱚ ᱟᱹᱣᱨᱤᱭᱟᱜᱼᱟ, ᱡᱩᱛᱩᱜᱼᱟ ᱦᱟᱸᱜ, ᱢᱚᱛᱞᱚᱵ ᱡᱩᱛ ᱠᱷᱟᱡ ᱫᱚ ᱡᱩᱛᱩᱜᱼᱟ ᱱᱟᱦᱟᱜ᱾ ᱟᱫᱚ ᱤᱧ ᱫᱚ ᱢᱚᱛᱞᱚᱵ ᱤᱧᱟᱹᱜ ᱫᱚ ᱟᱹᱣᱨᱤ ᱦᱟᱛᱟᱲᱟᱜᱼᱟ ᱵᱚᱞᱮ, ᱱᱩᱭᱟᱜ ᱫᱚ ᱠᱚᱱᱯᱷᱟᱨᱢ ᱜᱮᱭᱟ, ᱱᱩᱭᱟᱜ ᱫᱚ ᱡᱟᱹᱨᱩᱲ ᱦᱩᱭᱩᱜ ᱛᱟᱭᱟ, ᱱᱩᱭ ᱵᱞᱮᱠ ᱰᱨᱮᱥ ᱣᱟᱞᱟ, ᱩᱱᱤᱭᱟᱜ ᱫᱚ ᱦᱩᱭᱩᱜ ᱛᱟᱭ ᱜᱮᱭᱟ ᱵᱟᱯᱞᱟ ᱫᱚ᱾ ᱟᱨ ᱪᱮᱫ ᱠᱚ ᱢᱮᱛᱟᱜᱼᱟ, ᱟᱞᱮ ᱫᱚ ᱱᱤᱛᱚᱜ ᱫᱚ ᱦᱚᱸᱜᱼᱚᱭ ᱛᱟᱞᱮ ᱚᱸᱰᱮ ᱛᱟᱞᱮ ᱥᱴᱟᱰᱤᱜ ᱠᱟᱱᱟ, ᱥᱴᱟᱰᱤ ᱟᱞᱮ ᱦᱚᱸᱜᱼᱚᱭ ᱛᱟᱞᱮ ᱠᱤᱛᱟᱹᱵ ᱠᱚ, ᱤᱧᱟᱹᱜ ᱤᱭᱟᱹ ᱠᱟᱱᱟ, ᱰᱟᱭᱨᱤ ᱠᱟᱱᱟ ᱱᱤᱭᱟᱹ ᱫᱚ᱾ ᱥᱴᱟᱰᱤᱜᱼᱟ᱾ ᱯᱷᱤᱨ ᱦᱚᱸᱜᱼᱚᱭ ᱛᱤᱧ ᱯᱷᱨᱮᱱᱰ, ᱦᱚᱸᱜᱼᱚᱭ ᱱᱤᱭᱟᱹ ᱠᱚ ᱠᱤᱛᱟᱹᱵ ᱠᱚ ᱵᱟᱱᱟᱣ ᱦᱩᱭᱩᱜ ᱛᱤᱧᱟᱹ ᱯᱷᱤᱨ ᱟᱹᱰᱤ ᱰᱷᱮᱨ᱾ ᱱᱚᱜᱼᱚᱭ ᱱᱤᱝᱠᱟ ᱜᱟᱡᱟᱲ ᱜᱩᱡᱩᱲ ᱟᱞᱮ ᱚᱲᱟᱜ ᱫᱚ᱾ ᱱᱤᱭᱟᱹ ᱫᱚ ᱢᱚᱛᱞᱚᱵ ᱯᱮᱲᱟ ᱠᱚ ᱦᱮᱡ ᱠᱟᱱᱟ ᱛᱚ ᱟᱹᱰᱤ ᱰᱷᱮᱨ, ᱟᱫᱚ ᱵᱟᱞᱮ ᱥᱟᱦᱚᱵ ᱠᱟᱱᱟ, ᱟᱫᱚ ᱱᱚᱰᱮ ᱞᱮ ᱜᱤᱛᱤᱡ ᱠᱟᱱᱟ ᱛᱮᱦᱮᱧ ᱫᱚ᱾ ᱜᱟᱡᱟᱲ ᱜᱩᱡᱩᱲ ᱚᱲᱟᱜ ᱨᱮ᱾ ᱠᱷᱟᱹᱞᱤ ᱤᱧᱟᱹᱜ ᱨᱩᱢ ᱫᱚ ᱦᱟᱸᱰᱮ ᱱᱟᱰᱮ ᱢᱮᱱᱟᱜᱼᱟ, ᱧᱩᱛ ᱜᱮ ᱛᱟᱞᱮ᱾ ᱯᱷᱨᱮᱱᱰ, ᱟᱞᱮ ᱚᱲᱟᱜ ᱫᱚ ᱪᱮᱫ ᱞᱮᱠᱟ ᱧᱮᱞᱚᱜ ᱠᱟᱱᱟ? ᱠᱚᱢᱮᱱᱴ ᱠᱟᱛᱮ ᱛᱷᱚᱲᱟ ᱞᱟᱹᱭ ᱢᱮᱥᱮ᱾ ᱡᱚᱭ ᱜᱚᱲᱟ ᱚᱲᱟᱜ ᱞᱮᱠᱟ ᱠᱟᱹᱦᱤ ᱵᱟᱭ ᱧᱮᱞᱚᱜ᱾ ᱟᱨᱮ ᱯᱷᱨᱮᱱᱰ, ᱩᱱᱟᱹᱜ ᱜᱟᱱ ᱫᱚ ᱚᱱᱠᱟ ᱫᱚ ᱦᱩᱭᱩᱜ ᱠᱟᱱ ᱜᱮᱭᱟ ᱥᱮ, ᱪᱮᱫᱟᱜ ᱥᱮ ᱢᱚᱛᱞᱚᱵ ᱤᱱᱟᱹᱜ ᱜᱟᱱ ᱫᱚ ᱛᱷᱚᱲᱟ ᱤᱭᱟᱹ ᱫᱚ ᱦᱩᱭᱩᱜ ᱛᱟᱦᱮᱱ ᱠᱟᱱ ᱜᱮᱭᱟ ᱥᱮ ᱵᱟᱝ? ᱡᱚᱛᱚ ᱦᱚᱲᱟᱜ ᱚᱲᱟᱜ ᱫᱚ ᱢᱤᱫ ᱨᱚᱠᱚᱢ ᱫᱚ ᱵᱟᱝ ᱛᱟᱦᱮᱱ ᱠᱟᱱᱟ᱾ ᱟᱞᱮ ᱚᱲᱟᱜ ᱫᱚ ᱦᱚᱸᱜᱼᱚ ᱱᱚᱝᱠᱟᱱ ᱜᱮᱭᱟ, ᱯᱷᱤᱨ ᱢᱮᱱᱟᱜ ᱛᱟᱞᱮ ᱜᱮᱭᱟ᱾ ᱠᱷᱚᱪᱞᱚ᱾ ᱨᱟᱹᱯᱩᱫ᱾ ᱟᱨᱮ, ᱰᱟᱭᱞᱚᱜ ᱛᱚ, ᱰᱟᱭᱞᱚᱜ ᱠᱟᱛᱷᱟ ᱫᱚ ᱵᱟᱝ ᱠᱟᱱᱟ, ᱢᱟᱱᱮ ᱦᱟᱱᱮ ᱯᱷᱨᱮᱱᱰ, ᱧᱮᱞ ᱛᱟᱞᱮ ᱯᱮ ᱛᱤᱱᱟᱹᱜ ᱢᱚᱡᱽ ᱧᱮᱞᱚᱜ ᱠᱟᱱᱟ᱾ ᱟᱹᱰᱤ ᱴᱮᱥᱴᱤ ᱞᱮ ᱡᱚᱢᱟ ᱦᱟᱸᱜ, ᱫᱩᱦᱟᱹᱜ ᱠᱟᱱ ᱛᱟᱞᱮᱭᱟ᱾ ᱦᱟᱱᱮ ᱟᱨ ᱠᱷᱟᱥ ᱫᱚ ᱦᱚᱸᱜᱼᱚ ᱱᱩᱭ ᱯᱮᱲᱟ ᱠᱟᱱ ᱛᱟᱞᱮᱭᱟ ᱵᱚᱞᱮ, ᱩᱱᱤ ᱧᱩᱛᱩᱢ ᱞᱮ ᱟᱹᱜᱩ ᱠᱟᱫᱟ᱾ ᱱᱩᱭ ᱫᱚ ᱥᱚᱱᱩ ᱟᱡ ᱱᱟᱱᱟ ᱠᱟᱱᱟᱭ ᱠᱟᱹᱴᱤᱡ᱾ ᱩᱱᱤ ᱞᱟᱹᱜᱤᱫ ᱜᱮᱞᱮ ᱟᱹᱜᱩ ᱠᱟᱫᱟ, ᱩᱱᱤ ᱦᱮᱡ ᱠᱟᱛᱮ ᱜᱮ ᱵᱚᱞᱮ᱾ ᱟᱨ ᱵᱟᱹᱵᱩ ᱦᱚᱸᱭ ᱡᱚᱢ ᱫᱟ, ᱚᱠᱚᱨ ᱵᱮᱴᱟᱧ ᱧᱮᱞ ᱛᱟᱢ, ᱠᱩᱴᱤ ᱫᱚ ᱪᱟᱵᱟᱭᱮᱱ ᱛᱟᱭᱟ᱾ ᱟᱹᱣᱨᱤ ᱤᱥᱤᱱ ᱧᱚᱜᱚᱜ ᱛᱟᱞᱮᱭᱟ ᱯᱷᱨᱮᱱᱰ᱾ ᱟᱪᱪᱷᱟ, ᱡᱚᱢ ᱜᱷᱟᱹᱲᱤᱡ ᱤᱧ ᱩᱫᱩᱜ ᱯᱮᱭᱟ ᱦᱟᱸᱜ, ᱞᱟᱭᱤᱱ ᱨᱮ ᱛᱟᱦᱮᱸ ᱦᱟᱛᱟᱲᱚᱜ ᱯᱮ᱾ ᱯᱷᱨᱮᱱᱰ, ᱵᱟᱹᱵᱩ ᱫᱚᱭ ᱡᱚᱢ ᱫᱟ, ᱟᱫᱚ ᱦᱤᱨᱤᱡ ᱮᱱ ᱛᱟᱭᱟ᱾ ᱚᱱᱮ ᱚᱱᱠᱟ ᱡᱚᱢ ᱫᱟ᱾ ᱚᱪᱚᱜ ᱢᱮ, ᱟᱞᱚᱢ ᱛᱤᱣᱤᱧ ᱠᱟᱱᱟ ᱠᱷᱟᱡ ᱛᱷᱟᱯᱟᱢ ᱢᱮᱭᱟ᱾ ᱵᱟᱭ ᱥᱤᱵᱤᱞ ᱠᱟᱱᱟ᱾ ᱫᱟᱲᱮᱭᱟᱜ ᱟᱞᱮ ᱥᱮᱫ ᱫᱚ ᱯᱷᱨᱮᱱᱰ ᱟᱹᱰᱤ ᱨᱟᱸᱜᱟᱣ ᱨᱟᱵᱟᱝ ᱠᱟᱱᱟ᱾ ᱱᱤᱛᱚᱜ ᱫᱚ ᱫᱟᱠᱟ ᱞᱮ ᱡᱚᱢ ᱠᱮᱫᱟ᱾ ᱞᱟᱭᱤᱱ ᱮ ᱫᱟᱹᱲ ᱠᱟᱜ ᱛᱟᱦᱮᱱᱟ, ᱚᱱᱟᱛᱮ ᱵᱟᱹᱧ ᱩᱫᱩᱜ ᱫᱟᱲᱮᱭᱟᱜ ᱯᱮᱭᱟ ᱩᱱ ᱜᱷᱟᱹᱲᱤᱡ ᱫᱚ, ᱫᱟᱠᱟ ᱡᱚᱢ ᱜᱷᱟᱹᱲᱤᱡ ᱫᱚ᱾ ᱫᱟᱠᱟ ᱞᱮ ᱡᱚᱢ ᱠᱮᱫᱟ, ᱟᱫᱚ ᱧᱮᱞ ᱞᱮᱯᱮ, ᱱᱩᱠᱩ ᱠᱚ ᱫᱟᱠᱟ ᱠᱚ ᱡᱚᱢ ᱠᱮᱫᱟ᱾ ᱠᱟᱱᱟᱞᱮ, ᱨᱮᱭᱟᱲ ᱠᱟᱱᱟ᱾ ᱟᱹᱰᱤ ᱵᱟᱹᱲᱤᱡ ᱨᱮᱭᱟᱲ ᱠᱟᱱᱟ ᱛᱷᱚᱨ, ᱚᱱᱟ ᱤᱭᱟᱹᱛᱮ ᱞᱮ ᱡᱩᱨᱩᱜ ᱠᱟᱱᱟ᱾ ᱵᱤᱪᱷᱟᱹᱲᱤ ᱠᱚᱛᱮ ᱞᱮ ᱩᱭᱩ ᱠᱟᱱᱟ᱾ ᱪᱩᱞᱦᱟᱹ ᱦᱚᱸ ᱧᱮᱞ ᱛᱟᱞᱮ ᱯᱮ᱾ ᱡᱩᱨᱩᱜ ᱠᱟᱱᱟᱞᱮ᱾ ᱥᱨᱤᱭᱟ, ᱥᱩᱢᱟᱱ᱾ ᱥᱳᱱᱩ ᱦᱚᱸ ᱢᱮᱱᱟᱭ ᱜᱮᱭᱟ᱾ ᱥᱳᱱᱩ ᱵᱟᱹᱵᱩ ᱫᱚ ᱡᱟᱹᱯᱤᱫ ᱠᱮᱫᱟ ᱦᱟᱹᱱᱤ᱾ ᱧᱮᱞ ᱫᱟᱲᱮᱭᱟᱜ ᱠᱟᱱᱟ ᱯᱮ᱾ ᱟᱫᱚ ᱵᱤᱨᱤᱫ ᱮᱱᱟ ᱟᱨᱚ᱾ ᱟᱫᱚ ᱯᱷᱨᱮᱱᱰ, ᱟᱞᱮ ᱥᱮᱫ ᱫᱚ ᱟᱹᱰᱤ ᱵᱟᱹᱲᱤᱡ ᱨᱟᱵᱟᱝ ᱠᱟᱱᱟ᱾ ᱟᱯᱮ ᱥᱮᱫ ᱫᱚ ᱨᱟᱵᱟᱝ ᱠᱟᱱᱟ ᱥᱮ ᱵᱟᱝ ᱨᱟᱵᱟᱝ ᱠᱟᱱᱟ? ᱟᱞᱮ ᱥᱮᱫ ᱢᱟ ᱟᱹᱰᱤ ᱨᱟᱸᱜᱟᱣ ᱨᱟᱵᱟᱝ ᱠᱟᱱ᱾ ᱤᱧ ᱫᱟᱫᱟ ᱡᱤ ᱛᱟᱹᱠᱤᱱ ᱫᱚ ᱯᱟᱨᱴᱤ ᱠᱤᱱ ᱢᱟᱱᱟᱣ ᱠᱟᱫᱟ᱾ ᱧᱮᱞ᱾ ᱤᱧ ᱫᱟᱫᱟ ᱡᱤ ᱛᱟᱹᱠᱤᱱ ᱯᱟᱨᱴᱤ ᱠᱤᱱ ᱢᱟᱱᱟᱣ ᱠᱟᱫᱟ᱾ ᱦᱮᱸ ᱢᱟ ᱯᱷᱨᱮᱱᱰ, ᱱᱤᱛᱚᱜ ᱫᱚ ᱜᱩᱰ ᱱᱟᱭᱤᱴ, ᱵᱟᱭ ᱵᱟᱭ᱾ ᱡᱟᱹᱯᱤᱫ ᱵᱟᱲᱟ ᱠᱟᱯᱮ, ᱱᱩᱠᱩ ᱴᱷᱮᱡ ᱠᱷᱚᱱ ᱦᱚᱸ good night. Good night. Good night friend, ᱱᱤᱛᱚᱜ ᱫᱚᱞᱮ ᱡᱟᱹᱯᱤᱫᱟ᱾ ᱡᱟᱹᱯᱤᱫ ᱟᱵᱚᱱ ᱡᱚᱛᱚ ᱦᱚᱲ, ᱫᱟᱠᱟ ᱞᱮ ᱡᱚᱢ ᱠᱮᱫᱟ, ᱟᱫᱚ ᱵᱟᱞᱮ ᱩᱫᱩᱜ ᱫᱟᱲᱮᱭᱟᱜ ᱯᱮᱭᱟ, ᱪᱮᱫᱟᱜ ᱡᱮ ᱞᱟᱭᱤᱱ ᱵᱟᱝ ᱛᱟᱦᱮᱸ ᱞᱮᱱᱟ᱾ ᱟᱫᱚ ᱩᱛᱩ ᱯᱮ ᱧᱮᱞ ᱠᱮᱫᱟ, ᱚᱱᱟ ᱧᱮᱞ ᱛᱮᱜᱮ ᱵᱚᱞᱮ ᱥᱚᱱᱛᱳᱥ ᱠᱚᱜ ᱯᱮ, ᱦᱚᱸ ᱞᱮ ᱩᱛᱩ ᱠᱟᱫᱟ, ᱡᱚᱢ ᱠᱮᱫ ᱜᱮᱭᱟᱞᱮ ᱵᱚᱞᱮ᱾ ᱪᱮᱫᱟᱜ ᱞᱟᱭᱤᱱ ᱵᱟᱝ ᱛᱟᱦᱮᱸ ᱞᱮᱱᱟ ᱟᱨ ᱯᱩᱨᱟᱹ ᱧᱩᱛ ᱜᱮ ᱛᱟᱦᱮᱸ ᱞᱮᱱᱟ᱾ ᱢᱳᱵᱟᱭᱤᱞ ᱛᱮᱜᱮ ᱞᱮ ᱟᱨᱥᱟᱞ ᱠᱮᱫᱟ, ᱡᱚᱢ ᱠᱮᱫᱟᱞᱮ᱾ ᱟᱫᱚ ᱚᱱᱟᱛᱮ ᱵᱟᱞᱮ ᱤᱭᱟᱹ ᱫᱟᱲᱮᱭᱟᱫᱟ᱾ ᱤᱱᱟᱹᱜ ᱛᱮᱜᱮ ᱠᱷᱟᱹᱞᱤ ᱢᱳᱵᱟᱭᱤᱞ ᱛᱮᱜᱮ ᱞᱮ ᱴᱚᱨᱪ ᱠᱮᱫᱟᱞᱮ, ᱟᱨᱥᱟᱞ ᱠᱮᱫᱟᱞᱮ, ᱮᱢᱟᱨᱡᱮᱱᱥᱤ ᱠᱚ ᱛᱟᱦᱮᱸ ᱠᱟᱱᱟ ᱤᱱᱟᱹ ᱠᱚ᱾ ᱟᱨ ᱞᱮ ᱡᱚᱢ ᱵᱟᱲᱟ ᱠᱮᱫᱟ᱾ ᱟᱫᱚᱞᱮ ᱢᱮᱱᱫᱟ, ᱟᱪᱪᱷᱟ ᱵᱚᱱ ᱞᱟᱹᱭ ᱠᱚ ᱞᱟᱹᱜᱤᱫ᱾ ᱥᱟᱹᱨᱤ ᱥᱮ ᱱᱟᱥᱮ ᱞᱮ ᱡᱚᱢ ᱠᱮᱫᱟ᱾ ᱢᱟ ᱛᱚᱵᱮ, ᱜᱩᱰ ᱱᱟᱭᱤᱴ, ᱵᱟᱭ ᱵᱟᱭ᱾ ᱠᱟᱹᱨᱤ ᱠᱚᱞᱮ ᱛᱟᱦᱮᱸ ᱠᱟᱱᱟ᱾ ᱦᱮᱸ, ᱢᱟ ᱛᱚᱵᱮ᱾